ᱧᱮᱞ ᱢᱮ, ᱥᱚᱨᱟᱥᱚᱨᱤ ᱮᱠᱮᱵᱟᱨᱮ ᱛᱤᱸᱜᱩ ᱢᱤᱱᱟᱹᱧᱟ 19 ᱱᱚᱢᱵᱚᱨ ᱡᱟᱛᱤᱭᱚ ᱥᱚᱲᱚᱠ ᱨᱮᱭᱟᱜ ᱨᱟᱱᱤᱥᱟᱭᱮᱨ ᱢᱳᱲ ᱨᱮ᱾ ᱟᱨ ᱱᱚᱰᱮ ᱠᱤᱱᱛᱩ ᱛᱮᱦᱮᱧ ᱢᱤᱫᱴᱟᱝ ᱱᱟᱢᱠᱚᱨᱚᱱ ᱦᱩᱭᱱᱟ, ᱚᱨᱛᱷᱟᱛ ᱥᱤᱫᱩ ᱠᱟᱹᱱᱦᱩ ᱵᱤᱨᱥᱟ ᱰᱟᱦᱟᱨ ᱧᱩᱛᱩᱢ ᱛᱮ ᱢᱤᱫᱴᱟᱝ ᱱᱟᱢᱠᱚᱨᱚᱱ ᱦᱩᱭᱱᱟ᱾ ᱟᱨ ᱛᱮᱦᱮᱧ ᱱᱚᱣᱟ ᱱᱟᱢᱠᱚᱨᱚᱱ ᱨᱮ ᱠᱤᱱᱛᱩ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱨᱮᱱ ᱟᱹᱰᱤ ᱜᱚᱴᱟᱝ ᱠᱟᱹᱢᱤᱭᱟᱹ ᱠᱚ ᱥᱮᱴᱮᱨ ᱠᱚ ᱛᱟᱦᱮᱸ ᱞᱮᱱᱟ᱾ ᱠᱤᱱᱛᱩ ᱱᱚᱰᱮ ᱢᱤᱫᱴᱟᱝ ᱠᱟᱛᱷᱟ ᱥᱮ ᱢᱤᱫᱴᱟᱝ ᱡᱤᱱᱤᱥ ᱧᱮᱞ ᱧᱟᱢᱱᱟ ᱡᱮ ᱥᱟᱱᱟᱢ ᱠᱤᱪᱷᱩ ᱴᱷᱤᱠ ᱴᱷᱟᱠ ᱛᱟᱜ ᱮᱱ ᱠᱟᱛᱮ ᱨᱮᱦᱚᱸ, ᱥᱟᱶ ᱥᱟᱶᱛᱮ ᱠᱚᱨᱯᱳᱨᱮᱥᱚᱱ ᱨᱮᱱ ᱜᱟᱛᱟᱠ ᱨᱮᱱ ᱦᱚᱲ ᱠᱚ ᱦᱮᱡ ᱮᱱ ᱨᱮᱦᱚᱸ, ᱠᱤᱱᱛᱩ ᱧᱮᱞ ᱧᱟᱢ ᱠᱮᱫᱟ ᱠᱚ ᱡᱟᱦᱟᱸ ᱱᱚᱰᱮᱱᱟᱜ ᱥᱴᱮᱪᱩ ᱢᱮᱱᱟᱜ, ᱥᱤᱫᱩ ᱠᱟᱹᱱᱦᱩ ᱥᱴᱮᱪᱩ ᱢᱮᱱᱟᱜᱼᱟ, ᱚᱱᱟ ᱥᱴᱮᱪᱩ ᱠᱤᱱᱛᱩ ᱮᱠᱮᱵᱟᱨᱮ ᱪᱟᱹᱵᱤ ᱛᱟᱞᱟ᱾ ᱦᱮᱡ ᱱᱟᱠᱚ, ᱱᱚᱰᱮᱱᱟᱜ ᱯᱨᱳᱜᱨᱟᱢ ᱠᱚ ᱴᱷᱤᱠ ᱴᱷᱟᱠ ᱠᱚ ᱥᱟᱯᱲᱟᱣ ᱠᱮᱫᱟ, ᱠᱤᱱᱛᱩ ᱧᱮᱞ ᱧᱟᱢ ᱠᱮᱫᱟ ᱠᱚ ᱱᱚᱰᱮᱱᱟᱜ ᱠᱤᱱᱛᱩ ᱡᱷᱤᱞᱟᱹᱣ ᱮᱱᱟ, ᱠᱤᱱᱛᱩ ᱪᱟᱹᱵᱤ ᱛᱟᱞᱟ ᱠᱤᱱᱛᱩ ᱵᱟᱝ ᱡᱷᱤᱡ ᱞᱮᱱᱟ᱾ ᱢᱮᱱᱠᱷᱟᱱ ᱱᱚᱰᱮᱱ ᱠᱚ ᱤᱪᱪᱷᱟᱹ ᱯᱨᱚᱠᱟᱥ ᱠᱮᱫᱟ ᱠᱚ ᱡᱮ ᱵᱟᱝᱢᱟ ᱱᱚᱰᱮ ᱠᱳᱱᱳ ᱥᱚᱲᱚᱡᱚᱱᱛᱨᱚ ᱞᱮᱠᱟᱱᱟᱜ ᱠᱟᱛᱷᱟ ᱢᱮᱱᱟᱜᱼᱟ᱾ ᱥᱚᱨᱟᱥᱚᱨᱤ ᱟᱵᱚ ᱱᱚᱣᱟ ᱤᱫᱤ ᱠᱟᱛᱮ ᱱᱚᱰᱮᱱ ᱠᱚ ᱜᱟᱛᱟᱠ ᱨᱮᱱ ᱥᱮ ᱱᱚᱰᱮ ᱡᱟᱦᱟᱸ ᱱᱚᱰᱮᱱ ᱠᱚ ᱥᱚᱝᱜᱚᱴᱷᱚᱱ ᱨᱮᱱ ᱦᱚᱲ ᱦᱮᱱᱟᱜ ᱠᱚᱣᱟ, ᱩᱱᱠᱩ ᱥᱟᱶ ᱛᱮᱵᱚᱱ ᱜᱟᱞᱢᱟᱨᱟᱣᱟ᱾ ᱟᱹᱰᱤ ᱜᱚᱨᱚᱵᱽ ᱨᱮᱱᱟᱜ ᱠᱟᱛᱷᱟ ᱡᱮ ᱱᱚᱣᱟ ᱮᱞᱟᱠᱟ ᱨᱮ ᱱᱚᱣᱟ ᱢᱳᱲ ᱨᱮ ᱥᱤᱫᱩ ᱠᱟᱹᱱᱦᱩᱣᱟᱜ ᱵᱟᱨᱭᱟ ᱥᱴᱮᱪᱩ ᱵᱮᱱᱟᱣ ᱦᱩᱭ ᱞᱮᱱᱟ᱾ ᱥᱴᱮᱪᱩ ᱯᱟᱹᱦᱤᱞ ᱠᱷᱚᱱ ᱠᱚ ᱵᱮᱱᱟᱣ ᱟᱠᱟᱫᱟ ᱱᱚᱣᱟ ᱮᱞᱟᱠᱟ ᱨᱮᱱ ᱢᱤᱫᱴᱮᱱ ᱥᱚᱝᱜᱚᱴᱷᱚᱱ᱾ ᱛᱚ ᱩᱱᱠᱩ ᱥᱟᱹᱫᱷᱩᱵᱟᱫ ᱤᱧ ᱡᱟᱱᱟᱣ ᱠᱚᱣᱟ ᱡᱮ ᱱᱚᱣᱟ ᱦᱟᱭᱣᱮ ᱚᱠᱟ ᱞᱮᱠᱟᱱ ᱪᱮᱛᱟᱱ ᱨᱮ ᱵᱟᱨᱭᱟ ᱢᱟᱱᱮ ᱢᱩᱴᱷᱟᱹᱱ, ᱥᱤᱫᱩ ᱠᱟᱹᱱᱦᱩ ᱢᱩᱴᱷᱟᱹᱱ ᱠᱚ ᱛᱮᱭᱟᱨ ᱦᱚᱪᱚ ᱞᱮᱫᱟ᱾ ᱟᱫᱚ ᱛᱮᱦᱮᱧ ᱟᱨᱚ ᱫᱩᱠ ᱵᱩᱡᱩᱜ ᱠᱟᱱᱟ ᱡᱮ ᱟᱞᱮ ᱞᱮ ᱠᱩᱨᱩᱢᱩᱴᱩ ᱠᱮᱫᱟ, ᱠᱳᱚᱨᱰᱤᱱᱮᱥᱚᱱ ᱠᱚᱢᱤᱴᱤ ᱠᱷᱚᱱ ᱞᱮ ᱠᱩᱨᱩᱢᱩᱴᱩ ᱠᱮᱫᱟ ᱡᱮ ᱡᱚᱠᱷᱚᱱ ᱥᱴᱮᱪᱩ ᱢᱮᱱᱟᱜᱼᱟ, ᱛᱟᱦᱚᱞᱮ ᱱᱚᱣᱟ ᱨᱳᱰ ᱫᱚ ᱥᱤᱫᱩ ᱠᱟᱹᱱᱦᱩ ᱥᱮ ᱚᱱᱟ ᱥᱟᱶᱛᱮ ᱵᱤᱨᱥᱟ ᱵᱟᱵᱟ ᱧᱩᱛᱩᱢ ᱦᱚᱸ ᱡᱚᱯᱲᱟᱣ ᱠᱟᱛᱮ ᱥᱤᱫᱩ ᱠᱟᱹᱱᱦᱩ ᱵᱤᱨᱥᱟ ᱰᱟᱦᱟᱨ ᱵᱚ ᱫᱚᱦᱚᱭᱟ᱾ ᱟᱫᱚ ᱡᱚᱛᱷᱟ ᱢᱚᱛᱚ ᱡᱮᱢᱚᱱ ᱦᱩᱭ ᱠᱟᱱᱟ, ᱚᱱᱠᱟ ᱜᱮ ᱮᱯᱞᱤᱠᱮᱥᱚᱱ ᱦᱩᱭ ᱞᱮᱱᱟ᱾ ᱟᱨ 2024 ᱨᱮᱱᱟᱜ ᱥᱮᱯᱴᱮᱢᱵᱚᱨ ᱨᱮ ᱮᱯᱞᱤᱠᱮᱥᱚᱱ ᱦᱩᱭ ᱞᱮᱱᱟ ᱵᱟᱨ ᱡᱟᱭᱜᱟ, ᱱᱚᱣᱟ ᱡᱮᱠᱮ ᱱᱚᱜᱚᱨ ᱠᱷᱚᱱ ᱢᱤᱫᱴᱮᱱ, ᱡᱮᱠᱮ ᱱᱚᱜᱚᱨ ᱠᱷᱚᱱ ᱤᱭᱟᱹ ᱯᱚᱨᱡᱚᱱᱛᱚ, ᱦᱟᱲᱟᱵᱷᱟᱝᱜᱟ ᱯᱚᱨᱡᱚᱱᱛᱚ, ᱚᱱᱟ ᱫᱚ ᱵᱟᱵᱟ ᱛᱤᱞᱠᱟᱹ ᱰᱟᱦᱟᱨ, ᱟᱨ ᱱᱚᱰᱮ ᱫᱚ ᱥᱤᱫᱩ ᱠᱟᱹᱱᱦᱩ ᱵᱤᱨᱥᱟ ᱰᱟᱦᱟᱨ᱾ ᱛᱚ ᱛᱤᱦᱤᱧ ᱩᱫᱽᱵᱳᱫᱚᱱ ᱟᱹᱰᱤ ᱯᱨᱚᱛᱤᱠᱠᱷᱟ ᱯᱚᱨᱮ ᱩᱫᱽᱵᱳᱫᱚᱱ ᱦᱩᱭᱱᱟ ᱦᱩᱭ ᱫᱚ᱾ ᱛᱚ ᱫᱩᱠ ᱫᱚ ᱱᱚᱣᱟ ᱜᱮ ᱛᱤᱦᱤᱧ ᱱᱚᱰᱮ ᱤᱭᱟᱹᱭᱮᱱᱟ, ᱟᱵᱚᱨᱮᱱ ᱡᱟᱦᱟᱸᱭ ᱪᱮᱭᱟᱨᱢᱮᱱ ᱠᱚᱨᱯᱳᱨᱮᱥᱚᱱ ᱨᱮᱱ, ᱩᱱᱤ ᱪᱮᱭᱟᱨᱢᱮᱱᱟᱜ ᱛᱚᱛᱛᱟᱵᱚᱫᱷᱟᱱ ᱛᱮᱜᱮ ᱛᱤᱦᱤᱧ ᱱᱚᱣᱟ ᱵᱮᱨᱤᱠᱮᱰ ᱦᱚᱸ ᱦᱩᱭ ᱠᱟᱱᱟ ᱟᱨ ᱛᱤᱦᱤᱧ ᱱᱚᱣᱟ ᱥᱤᱫᱩ ᱠᱟᱹᱱᱦᱩ ᱵᱤᱨᱥᱟ ᱰᱟᱦᱟᱨ ᱦᱚᱸ ᱦᱩᱭ ᱮᱱᱟ᱾ ᱢᱮᱱᱠᱷᱟᱱ ᱩᱱᱤ ᱦᱮᱡ ᱠᱟᱛᱮ ᱚᱱᱟ ᱥᱟᱶᱛᱮ ᱱᱚᱣᱟ 37 ᱱᱚᱢᱵᱚᱨ ᱨᱮᱱ ᱣᱟᱨᱰ ᱨᱮᱱ ᱠᱟᱣᱩᱱᱥᱤᱞᱟᱨ ᱵᱷᱩᱯᱮᱥ ᱡᱟᱫᱚᱵ ᱮ ᱛᱟᱦᱮᱸ ᱞᱮᱱᱟ, ᱩᱱᱠᱤᱱ ᱱᱩᱭ ᱥᱤᱫᱩ ᱠᱟᱹᱱᱦᱩᱣᱟᱜ ᱢᱩᱴᱷᱟᱹᱱ ᱨᱮ ᱵᱟᱦᱟ ᱵᱟᱹᱠᱤᱱ ᱪᱟᱞ ᱫᱟᱲᱮᱭᱟᱫᱟ᱾ ᱱᱚᱣᱟ ᱫᱚ ᱟᱹᱰᱤ ᱫᱩᱠ ᱠᱤᱱ ᱯᱨᱚᱠᱟᱥ ᱠᱮᱫᱟ᱾ ᱟᱫᱚ ᱛᱤᱦᱤᱧ ᱡᱟᱦᱟᱸᱭ ᱜᱮ ᱱᱚᱣᱟ ᱨᱮᱠᱚ ᱥᱚᱲᱚᱡᱚᱱᱛᱨᱚ ᱟᱠᱟᱫ, ᱛᱚ ᱱᱚᱣᱟ ᱫᱚ ᱵᱟᱠᱚ, ᱤᱧᱟᱹᱜ ᱢᱚᱱᱮ ᱛᱮᱫᱚᱧ ᱢᱮᱱᱟ, ᱫᱚ ᱴᱷᱤᱠ ᱫᱚ ᱵᱟᱠᱚ ᱠᱟᱹᱢᱤ ᱟᱠᱟᱫᱟ᱾ ᱡᱟᱦᱟᱸᱭ ᱠᱚ ᱥᱚᱲᱚᱡᱚᱱᱛᱨᱚ ᱟᱠᱟᱫ, ᱚᱱᱟ ᱵᱷᱤᱛᱨᱤ ᱨᱮ ᱢᱟᱱᱮ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱠᱷᱚᱱ ᱩᱯᱠᱟᱹᱨ ᱠᱚ ᱧᱟᱢ ᱟᱠᱟᱫᱟ ᱥᱮ ᱵᱟᱝ, ᱠᱚᱲᱟᱢ ᱨᱮ ᱛᱤ ᱫᱚᱦᱚ ᱠᱟᱛᱮ ᱠᱚ ᱢᱮᱱ ᱢᱟ ᱡᱮ ᱱᱚᱣᱟ ᱥᱤᱫᱩ ᱠᱟᱹᱱᱦᱩ, ᱚᱞ ᱤᱱᱰᱤᱭᱟ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱠᱷᱚᱱ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱠᱷᱚᱱ ᱩᱯᱠᱟᱹᱨ ᱠᱚ ᱧᱟᱢ ᱟᱠᱟᱫᱟ ᱥᱮ ᱵᱟᱝ, ᱥᱩᱵᱤᱫᱷᱟ ᱠᱚ ᱧᱟᱢ ᱟᱠᱟᱫᱟ ᱥᱮ ᱵᱟᱝ᱾ ᱛᱮᱦᱮᱧ ᱡᱟᱦᱟᱸᱭ ᱩᱱᱠᱩ ᱫᱚ ᱪᱮᱫ ᱠᱚ ᱢᱮᱛᱟ ᱠᱚᱣᱟ? ᱵᱮᱵᱟᱯᱷᱟ, ᱥᱟᱱᱟᱢ ᱵᱮᱵᱟᱯᱷᱟ, ᱵᱟᱝᱞᱟ ᱦᱤᱱᱫᱤ ᱛᱮᱠᱚ ᱢᱮᱛᱟᱜᱼᱟ, ᱟᱨ ᱵᱟᱝᱞᱟ ᱛᱮᱠᱚ ᱢᱮᱛᱟᱜ ᱠᱟᱱᱟ ᱚᱠᱨᱤᱛᱚᱜᱽᱜᱚ᱾ ᱩᱱᱠᱩ ᱫᱚ ᱚᱠᱨᱤᱛᱚᱜᱽᱜᱚ ᱠᱟᱱᱟ ᱠᱚ᱾ ᱛᱮᱦᱮᱧ ᱡᱟᱭᱦᱳᱠ, ᱡᱟᱦᱟᱸ ᱞᱮᱠᱟ ᱠᱟᱛᱮ ᱜᱮ ᱛᱮᱦᱮᱧ ᱱᱚᱣᱟ ᱫᱤᱱ, ᱛᱮᱦᱮᱧ ᱳᱭᱛᱤᱦᱟᱥᱤᱠ ᱫᱤᱱ ᱠᱟᱱᱟ, ᱱᱟᱜᱟᱢᱤᱭᱟᱹ ᱫᱤᱱ ᱠᱟᱱᱟ, ᱡᱮ ᱛᱮᱦᱮᱧ ᱨᱟᱱᱤ ᱥᱟᱭᱮᱨ ᱢᱳᱲ ᱠᱷᱚᱱ ᱵᱟᱹᱵᱩ ᱯᱩᱨ ᱯᱚᱨᱡᱚᱱᱛᱚ ᱡᱟᱦᱟᱸ ᱨᱳᱰ ᱪᱟᱞᱟᱣ ᱠᱟᱱᱟ, ᱥᱤᱫᱩ ᱠᱟᱹᱱᱦᱩ ᱵᱤᱨᱥᱟᱹ ᱰᱟᱦᱟᱨ ᱧᱩᱢ ᱦᱩᱭᱱᱟ᱾ ᱟᱫᱚ ᱫᱤᱨᱜᱷᱚ ᱯᱨᱚᱛᱤᱠᱠᱷᱟ ᱨᱮᱱᱟᱜ ᱯᱚᱥᱟᱜ᱾ দেখুন, আমাদের একটা দুঃখ লাগলো যে আমরা ওনাকে শ্রদ্ধা জানাতে পারলাম না। এটা একটা ওনারা কোন মনোভাব নিয়ে এই দৃঢ়তা, স্পর্ধা দেখালেন আমরা জানি না। তবে এটা উচিত ছিল যে আসানসোল মিউনিসিপ্যাল কর্পোরেশন যেহেতু এটাকে করেছিল এবং এখানকার আমাদের কাউন্সিলরকে আহ্বানও করেছিলেন, ওনারা নিমন্ত্রণও দিয়েছিলেন যে আজকের একটা রাস্তা ওপেন হচ্ছে, সেখানে এসে এবং যে সম্প্রদায় লাগিয়েছে তারা খুবই অন্যায় করেছে। পরবর্তীকালে রূপেশ আমাদের বললেন যে এরকম এই যে ঘটনাটা আমরা দেখছেন উনি এবং আমরাও এটাকে উপযুক্ত ব্যবস্থা গ্রহণ করব। ᱥᱚᱝᱜᱚᱴᱷᱚᱱ ᱨᱮᱱ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱥᱟᱶ ᱛᱮᱵᱚᱱ ᱜᱟᱞᱢᱟᱨᱟᱣ ᱠᱮᱫᱟ, ᱵᱟᱝᱢᱟ ᱪᱮᱫᱟᱜ ᱱᱚᱰᱮ ᱱᱚᱝᱠᱟᱱᱟᱜ ᱢᱤᱫᱴᱮᱱ ᱧᱩᱛᱩᱢ ᱥᱮ ᱧᱩᱛᱩᱢ ᱞᱮᱠᱟᱱᱟᱜ ᱠᱟᱹᱢᱤ ᱦᱚᱨᱟ ᱨᱮ ᱪᱤᱠᱟ ᱠᱟᱛᱮ ᱪᱟᱹᱵᱤ ᱛᱟᱞᱟ ᱧᱩᱨᱩᱭᱮᱱᱟ᱾ ᱵᱟᱝᱢᱟ ᱱᱩᱠᱩᱣᱟᱜ ᱢᱮᱱ ᱡᱮ ᱮᱠᱷᱚᱱ ᱯᱚᱨᱡᱚᱱᱛᱚ ᱱᱩᱠᱩ ᱵᱟᱝ ᱠᱚ ᱵᱟᱰᱟᱭᱟ ᱚᱠᱟ ᱞᱮᱠᱟ ᱠᱟᱛᱮ ᱱᱚᱰᱮ ᱪᱟᱹᱵᱤ ᱛᱟᱞᱟ ᱧᱩᱨᱩᱭᱮᱱᱟ᱾ ᱢᱮᱱᱠᱷᱟᱱ ᱱᱚᱰᱮ ᱠᱚ ᱢᱮᱱ ᱦᱚᱪᱚ ᱠᱮᱫᱟ ᱡᱟᱦᱟᱸᱭ ᱱᱚᱝᱠᱟᱱᱟᱜ ᱜᱷᱚᱴᱚᱱᱟ ᱥᱟᱶᱛᱮ ᱡᱚᱲᱤᱛᱚ ᱢᱮᱱᱟᱜ ᱠᱚᱣᱟ ᱩᱱᱠᱩ ᱫᱚ ᱠᱤᱱᱛᱩ ᱠᱷᱩᱵ ᱵᱟᱹᱲᱤᱡ ᱠᱚ ᱠᱟᱹᱢᱤ ᱟᱠᱟᱫᱟ᱾ ᱥᱟᱶ ᱥᱟᱶᱛᱮ ᱠᱤᱱᱛᱩ ᱫᱤᱨᱜᱷᱚ ᱫᱤᱱ ᱥᱮ ᱠᱤᱪᱷᱩ ᱠᱚᱭᱮᱠ ᱫᱤᱱ ᱯᱚᱨᱮ ᱠᱤᱱᱛᱩ ᱱᱚᱣᱟ ᱨᱮᱱᱟᱜ ᱠᱤᱱᱛᱩ ᱚᱵᱚᱥᱥᱳᱭ ᱥᱟᱹᱥᱛᱤ ᱠᱚ ᱧᱟᱢᱟ᱾ ᱯᱚᱥᱪᱤᱢ ᱵᱚᱨᱫᱷᱚᱢᱟᱱ ᱠᱷᱚᱱ ᱤᱧ ᱡᱤᱥᱩ ᱦᱮᱢᱵᱨᱚᱢ, ᱡᱚᱦᱟᱨ ᱤᱱᱰᱤᱭᱟ᱾